ᱱᱚᱜᱼᱚᱭ ᱛᱟᱨᱟ ᱢᱤᱫᱴᱤᱡ, ᱟᱨ ᱢᱤᱫᱴᱤᱡ ᱛᱟᱵᱚ ᱯᱮ ᱧᱮᱞᱮᱜᱼᱟ, ᱚᱠᱟ ᱞᱮᱠᱟ ᱧᱮᱞᱚᱜ ᱠᱟᱱᱟ ᱪᱮᱛᱟᱱ ᱠᱷᱚᱱ ᱡᱷᱟᱨᱱᱟ ᱡᱷᱤᱨᱡᱷᱚᱨ ᱟᱬᱜᱚᱱ ᱠᱟᱱᱟ᱾ ᱱᱚᱜᱼᱚᱭ ᱟᱹᱰᱤ ᱠᱚᱥᱴᱚ ᱛᱮ ᱱᱚᱰᱮ ᱦᱮᱡ ᱟᱠᱟᱱᱟ᱾ ᱦᱟᱱᱟ ᱫᱚ ᱡᱟᱦᱟᱸᱧ ᱫᱮᱠᱷᱟᱣᱟᱫ ᱯᱮᱭᱟ, ᱚᱱᱟ ᱫᱚ ᱪᱮᱛᱟᱱ ᱨᱮ, ᱱᱚᱣᱟ ᱫᱚ ᱦᱩᱭᱩᱜ ᱠᱟᱱᱟ ᱞᱟᱛᱟᱨ ᱠᱷᱚᱱᱟᱜ ᱟᱨ ᱢᱤᱫᱴᱤᱡ᱾ ᱚᱸᱰᱮ ᱞᱟᱛᱟᱨ ᱠᱷᱚᱱᱟᱜ ᱟᱨᱦᱚᱸ ᱪᱮᱦᱨᱟ ᱜᱮ ᱧᱮᱞᱚᱜ ᱠᱟᱱᱟ᱾ ᱱᱚᱰᱮ ᱠᱷᱚᱱᱟᱜ ᱠᱤᱱᱛᱩ ᱵᱩᱨᱩ ᱠᱚ ᱧᱮᱞ ᱯᱮ, ᱱᱚᱜᱼᱚᱭ ᱛᱟᱨᱟ ᱛᱟᱵᱚ, ᱱᱚᱜᱼᱚᱭ ᱵᱩᱨᱩ ᱯᱮ ᱧᱮᱞᱮᱫ ᱜᱮᱭᱟ᱾ ᱦᱮᱸ, ᱱᱚᱜᱼᱚᱭ ᱛᱟᱨᱟ ᱧᱮᱞ ᱯᱮ᱾ ᱱᱚᱛᱮ ᱫᱚ ᱱᱤᱛᱚᱜ ᱫᱚ ᱚᱵᱚᱥᱥᱚ ᱱᱚᱜᱼᱚᱭ ᱦᱩᱰᱤᱧ ᱦᱩᱰᱤᱧ ᱥᱚᱛᱟ ᱞᱮᱠᱟ ᱧᱮᱞᱚᱜ ᱠᱟᱱ ᱫᱚ, ᱠᱤᱱᱛᱩ ᱦᱟᱱᱮ ᱦᱟᱸᱰᱮᱱᱟᱜ ᱜᱮ ᱪᱮᱦᱨᱟ ᱫᱚ ᱧᱮᱞᱚᱜ ᱠᱟᱱ, ᱱᱚᱰᱮ ᱠᱷᱚᱱᱟᱜ ᱯᱮ ᱧᱮᱞᱮᱜᱼᱟ᱾ ᱦᱟᱱᱮ ᱦᱟᱱᱠᱟᱛᱮ᱾ ᱦᱟᱭ, ᱦᱟᱯᱮ ᱦᱟᱸᱰᱮ ᱛᱟᱵᱚ ᱪᱮᱛᱟᱱ ᱠᱷᱚᱱᱟᱜ ᱢᱟᱱᱮ ᱟᱬᱜᱚ ᱟᱠᱟᱱᱟ᱾ ᱱᱚᱰᱮ ᱞᱟᱛᱟᱨ ᱨᱮ ᱟᱨᱦᱚᱸ ᱱᱚᱜᱼᱚ ᱱᱚᱰᱮ ᱡᱟᱦᱟᱸᱭ ᱠᱚ ᱜᱟᱹᱰᱤ ᱠᱚ ᱛᱟᱦᱮᱱᱟ, ᱱᱚᱰᱮ ᱞᱟᱛᱟᱨ ᱪᱮᱫ ᱞᱮᱠᱟ ᱵᱚᱱ, ᱵᱷᱤᱛᱨᱤ ᱨᱮᱦᱚᱸ ᱪᱮᱫ ᱞᱮᱠᱟ ᱪᱷᱩᱴᱤᱭᱟᱹ ᱢᱩᱴᱤᱭᱟᱹ ᱯᱟᱨᱠ ᱞᱮᱠᱟ ᱠᱚ ᱢᱮᱱ ᱛᱟᱦᱮᱱᱚᱜ, ᱛᱟᱦᱞᱮ ᱚᱱᱟ ᱜᱮᱵᱚᱱ ᱧᱮᱞᱟ᱾ ᱫᱮᱞᱟ ᱦᱟᱯᱮ ᱵᱷᱤᱛᱨᱤ ᱵᱚᱞᱚᱱᱟ ᱟᱨ ᱚᱸᱰᱮ ᱧᱮᱞᱟ᱾ ᱱᱚᱜᱼᱚ ᱱᱚᱝᱠᱟ ᱠᱚ ᱛᱮᱭᱟᱨ ᱟᱠᱟᱜᱼᱟ᱾ ᱧᱮᱞᱮᱫᱼᱟ ᱯᱮ? ᱱᱚᱜᱼᱚ ᱱᱚᱛᱮ ᱠᱚᱨᱮ ᱜᱚᱴᱟ ᱱᱚᱣᱟ ᱫᱚ ᱯᱤᱠᱱᱤᱠ ᱵᱟᱠᱷᱨᱟ ᱠᱚ ᱛᱮᱭᱟᱨ ᱟᱠᱟᱜᱼᱟ᱾ ᱱᱚᱜᱼᱚ ᱱᱟ ᱠᱚ ᱰᱮᱵᱷᱞᱚᱯ ᱧᱚᱜ ᱟᱠᱟᱫ ᱠᱷᱟᱹᱛᱤᱨ ᱠᱚ ᱴᱤᱠᱤᱴᱮᱜᱼᱟ᱾ ᱧᱮᱞᱮᱫᱼᱟ ᱯᱮ? ᱱᱮᱜᱼᱮ ᱱᱤᱱᱟᱹᱜ ᱠᱟᱹᱴᱤᱡ ᱪᱟᱞᱟᱝ ᱰᱮᱵᱷᱞᱚᱯᱢᱮᱱᱴ ᱠᱷᱟᱹᱛᱤᱨ ᱜᱮ ᱯᱩᱭᱥᱟᱹ ᱠᱚ ᱤᱫᱤᱭᱮᱫᱼᱟ᱾ ᱧᱮᱞᱮᱫᱼᱟ ᱯᱮ? ᱱᱮᱜᱼᱮ ᱱᱚᱰᱮᱱᱟᱜ ᱛᱟᱵᱚ ᱦᱩᱰᱤᱧ ᱦᱩᱰᱤᱧ ᱱᱤᱭᱟᱹ ᱧᱮᱞ ᱧᱚᱜ ᱯᱮ᱾ ᱟᱨ ᱦᱟᱱᱛᱮ ᱢᱟ ᱱᱟᱦᱟᱜ ᱩᱱᱠᱩ ᱥᱮᱱ ᱮᱱᱟ ᱠᱚ, ᱵᱟᱹᱜᱤᱭᱟᱫ ᱫᱤᱧᱟ ᱠᱚ ᱩᱱᱠᱩ ᱱᱟᱦᱟᱜ ᱠᱚ ᱢᱮᱱᱟ ᱱᱚᱣᱟ ᱢᱟ, ᱠᱤᱱᱛᱩ ᱱᱚᱰᱮ ᱢᱤᱫᱴᱤᱡ ᱡᱤᱱᱤᱥ ᱪᱮᱫ ᱱᱮᱴᱣᱟᱨᱠ ᱫᱚ ᱵᱟᱹᱱᱩᱜ ᱟᱹᱱᱤᱡ᱾ ᱱᱮᱴᱣᱟᱨᱠ ᱫᱚ ᱱᱚᱰᱮ ᱫᱚ ᱵᱟᱯᱮ ᱧᱟᱢᱟ᱾ ᱱᱚᱜᱼᱚ ᱱᱚᱝᱠᱟ᱾ ᱦᱚᱸ᱾ ᱟᱥᱟᱭᱮᱫ ᱟᱹᱧ ᱯᱟᱞᱮ ᱱᱚᱣᱟ ᱵᱷᱤᱰᱤᱭᱳ ᱯᱮ ᱯᱚᱥᱚᱸᱫᱟᱜ ᱜᱮᱭᱟ ᱢᱮᱱᱛᱮ᱾ ᱱᱚᱜᱼᱚᱭ ᱱᱚᱰᱮ ᱢᱟ ᱱᱚᱜᱼᱚᱭ ᱞᱮᱠᱟ, ᱱᱚᱜᱼᱚᱭ ᱛᱟᱨᱟ ᱧᱮᱞ ᱯᱮ, ᱱᱚᱜᱼᱚᱭ ᱡᱷᱟᱨᱱᱟ ᱞᱮᱠᱟ᱾ ᱦᱟᱱᱛᱮ ᱠᱷᱚᱱᱟᱜ ᱫᱚ ᱫᱟᱜ ᱫᱚ ᱦᱤᱡᱩᱜ ᱠᱟᱱ ᱜᱮᱭᱟ, ᱫᱟᱜ ᱫᱚ ᱦᱤᱡᱩᱜ ᱠᱟᱱ ᱜᱮᱭᱟ᱾ ᱛᱤᱱᱟᱹᱜ ᱵᱟᱭ ᱯᱮᱨᱮᱡ ᱫᱟᱲᱮᱭᱟᱜ ᱠᱟᱱᱟ᱾ ᱦᱚᱸ, ᱱᱚᱣᱟ ᱠᱚ ᱧᱮᱞ ᱯᱮ, ᱧᱮᱞᱮᱫᱼᱟ ᱯᱮ᱾ ᱢᱟ ᱛᱚᱵᱮ ᱟᱹᱰᱤ ᱜᱟᱱ ᱵᱚᱱ ᱧᱮᱞ ᱠᱮᱜᱼᱟ᱾ ᱟᱥᱟᱭᱟᱹᱧ ᱯᱟᱞᱮ ᱛᱮᱦᱮᱧᱟᱜ ᱱᱚᱣᱟ ᱵᱷᱤᱰᱤᱭᱳ ᱯᱮ ᱯᱚᱥᱚᱸᱫᱟᱜ ᱠᱟᱱ ᱜᱮᱭᱟ ᱱᱟᱦᱟᱜ, ᱢᱟᱱᱮ ᱯᱚᱥᱚᱸᱫ ᱠᱟᱛᱮ ᱯᱮ ᱠᱷᱟᱱ ᱧᱮᱞ ᱞᱮᱠᱷᱟᱱ ᱡᱟᱦᱟᱸᱭ ᱜᱮᱵᱚᱱ ᱧᱮᱞ, ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱱᱮᱯᱟᱞ, ᱵᱷᱩᱴᱟᱱ, ᱡᱟᱦᱟᱸ ᱜᱮ ᱫᱤᱥᱚᱢ ᱯᱟᱨᱚᱢ ᱫᱤᱥᱚᱢ, ᱡᱟᱦᱟᱸ ᱨᱮᱜᱮ ᱥᱟᱱᱛᱟᱲ ᱵᱚᱱ ᱛᱟᱦᱮᱱ, ᱡᱟᱦᱟᱸᱭ ᱵᱷᱤᱰᱤᱭᱳ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱫᱟᱭᱟ ᱠᱟᱛᱮ ᱟᱯᱮ ᱴᱷᱮᱱ ᱱᱮᱦᱚᱨ ᱢᱤᱫᱴᱤᱡ ᱞᱟᱭᱤᱠ ᱯᱮ ᱮᱢ ᱜᱮᱭᱟ ᱢᱮᱱᱛᱮ᱾ ᱞᱟᱭᱤᱠ ᱥᱟᱶᱛᱮ ᱟᱯᱮ ᱴᱷᱮᱱ ᱟᱨᱦᱚᱸᱧ ᱱᱮᱦᱚᱨᱚᱜ ᱠᱟᱱᱟ, ᱡᱮᱢᱚᱱ ᱢᱟᱱᱮ ᱡᱟᱹᱥᱛᱤ ᱠᱷᱚᱱᱟᱜ ᱡᱟᱹᱥᱛᱤ ᱵᱚᱱ ᱥᱟᱵᱥᱠᱨᱟᱭᱤᱵᱟ ᱢᱮᱱᱛᱮ᱾ ᱥᱟᱵᱥᱠᱨᱟᱭᱤᱵ ᱱᱚᱣᱟ ᱠᱷᱟᱹᱛᱤᱨ ᱤᱧ ᱱᱮᱦᱚᱨᱚᱜ ᱠᱟᱱᱟ ᱡᱮ ᱡᱮᱢᱚᱱ ᱟᱯᱮ ᱴᱷᱮᱱ ᱥᱟᱵᱥᱠᱨᱟᱭᱤᱵ ᱢᱟᱱᱮ ᱢᱤᱫᱴᱤᱡ ᱥᱟᱵᱥᱠᱨᱟᱭᱤᱵ ᱜᱮ ᱢᱤᱫᱴᱤᱡ ᱚᱱᱟ ᱡᱟᱦᱟᱸ ᱵᱷᱤᱰᱤᱭᱳ ᱵᱚᱱ ᱧᱮᱞ ᱠᱟᱱᱟ ᱥᱟᱵᱥᱠᱨᱟᱭᱤᱵ ᱞᱟᱹᱜᱤᱫ ᱚᱱᱟᱜᱮ ᱢᱤᱫᱴᱤᱡ ᱠᱩᱲᱟᱹᱭ ᱛᱟᱭ᱾ ᱛᱟᱦᱞᱮ ᱟᱯᱮ ᱴᱷᱮᱱ ᱤᱧ ᱠᱩᱲᱟᱹᱭᱤᱧ ᱠᱷᱚᱡᱚᱜ ᱠᱟᱱᱟ, ᱯᱟᱞᱮ ᱠᱩᱲᱟᱹᱭ ᱯᱮ ᱤᱢᱟᱹᱧ ᱜᱮᱭᱟ ᱢᱮᱱᱛᱮ ᱟᱯᱮ ᱴᱷᱮᱱ ᱱᱮᱦᱚᱨ᱾ ᱟᱨ ᱠᱩᱲᱟᱹᱭ ᱯᱮ ᱤᱢᱟᱹᱧ ᱥᱟᱶᱛᱮ ᱟᱨᱦᱚᱸ ᱟᱯᱮ ᱴᱷᱮᱱ ᱤᱧ ᱱᱮᱦᱚᱨᱚᱜ ᱠᱟᱱᱟ, ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨᱟ, ᱡᱮᱢᱚᱱ ᱤᱧᱟᱹᱜ ᱦᱚᱸ ᱢᱟᱱᱮ ᱟᱯᱮ ᱴᱷᱮᱱ ᱠᱷᱚᱱ ᱜᱚᱲᱚ ᱥᱚᱯᱚᱦᱚᱫ ᱤᱧ ᱠᱷᱚᱡᱚᱜ ᱠᱟᱱᱟ, ᱜᱚᱲᱚ ᱯᱮ ᱤᱢᱟᱹᱧ ᱥᱟᱶᱛᱮ ᱤᱧᱟᱹᱜ ᱵᱷᱤᱰᱤᱭᱳ ᱦᱚᱸᱛᱤᱧ ᱵᱷᱟᱭᱨᱟᱞᱚᱜ ᱜᱮᱭᱟ ᱢᱮᱱᱛᱮ ᱟᱯᱮ ᱴᱷᱮᱱ ᱟᱹᱰᱤ ᱟᱯᱮᱭᱟᱜ ᱫᱣᱟᱨᱟ ᱛᱮᱜᱮ ᱵᱷᱟᱭᱨᱟᱞᱚᱜᱼᱟ, ᱟᱯᱮ ᱠᱚ ᱤᱫᱤ ᱠᱟᱛᱮ ᱜᱮ ᱥᱟᱱᱟᱢ ᱦᱚᱲ ᱢᱮᱥᱟ ᱠᱟᱛᱮ ᱜᱮ ᱢᱤᱫᱴᱤᱡ ᱢᱟᱱᱮ ᱤᱭᱟᱹ ᱫᱚ ᱢᱤᱫᱴᱤᱡ ᱤᱭᱩᱴᱩᱵᱟᱨᱟᱜ ᱫᱚ ᱥᱟᱠᱥᱮᱥ ᱫᱚ ᱦᱩᱭ ᱫᱟᱲᱮᱭᱟᱜᱼᱟ᱾ ᱛᱚᱵᱮ ᱚᱱᱟ ᱠᱷᱟᱹᱛᱤᱨ ᱛᱮᱜᱮ ᱟᱯᱮ ᱴᱷᱮᱱ ᱤᱧ ᱱᱮᱦᱚᱨᱚᱜ ᱠᱟᱹᱱᱟᱹᱧ ᱟᱨᱦᱚᱸ ᱱᱤᱦᱟᱹᱛᱤ ᱯᱮ ᱥᱟᱵᱥᱠᱨᱟᱭᱤᱵ ᱢᱮᱱᱛᱮ, ᱥᱟᱶᱛᱮ ᱢᱩᱪᱟᱹᱫ ᱨᱮ ᱟᱨᱦᱚᱸ ᱟᱯᱮ ᱴᱷᱮᱱ ᱥᱟᱱᱟᱢ ᱠᱚ ᱜᱚᱰ ᱡᱚᱦᱟᱨᱤᱧ ᱪᱟᱞ ᱠᱮᱫ, ᱥᱟᱶᱛᱮ ᱢᱟᱨᱟᱝ ᱵᱩᱨᱩ ᱦᱤᱨᱞᱟᱹ ᱡᱚᱭ ᱡᱤᱱ ᱡᱟᱦᱮᱨ ᱟᱭᱳ ᱢᱮᱱ ᱠᱟᱛᱮ ᱛᱮᱦᱮᱧᱟᱜ ᱟᱨᱦᱚᱸ ᱱᱚᱣᱟ ᱵᱷᱤᱰᱤᱭᱳ ᱱᱚᱝᱠᱟᱧ ᱢᱩᱪᱟᱹᱫ ᱠᱮᱫ ᱤᱧ ᱠᱮᱪᱮᱫ᱾ ᱢᱟ ᱛᱚᱵᱮ ᱥᱟᱱᱟᱢ ᱠᱚ ᱡᱚᱦᱟᱨ᱾ ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱟᱨᱦᱚᱸ ᱛᱮᱦᱮᱧ ᱱᱚᱣᱟ ᱜᱮ ᱱᱚᱰᱮ ᱨᱟᱱᱤ ᱰᱩᱢ ᱞᱮ ᱥᱮᱱ ᱞᱮᱱᱟ, ᱨᱩᱣᱟᱹᱲ ᱠᱟᱱᱟᱞᱮ᱾ ᱟᱫᱚ ᱥᱮᱱᱚᱜ ᱡᱚᱠᱷᱮᱡ ᱢᱟ ᱱᱚᱰᱮ ᱵᱟᱞᱮ ᱛᱮᱭᱟᱨ ᱫᱟᱲᱮᱭᱟᱫᱟ, ᱨᱩᱣᱟᱹᱲ ᱡᱚᱠᱷᱮᱡ ᱱᱚᱰᱮ ᱛᱮᱭᱟᱨᱮᱫ ᱟᱹᱧ᱾ ᱱᱚᱜᱼᱚ ᱱᱚᱰᱮ, ᱱᱚᱜᱼᱚᱭ ᱛᱚ ᱵᱚᱛᱛᱨᱤᱥᱤ ᱥᱤᱝᱦᱟᱥᱚᱱ ᱱᱚᱰᱮ ᱠᱚ ᱢᱮᱛᱟᱜᱼᱟ᱾ ᱦᱟᱯᱮ ᱱᱚᱜᱼᱚ ᱱᱚᱰᱮ ᱡᱟᱦᱟᱸ ᱧᱮᱞᱚᱜ ᱠᱟᱱᱟ, ᱵᱟᱹᱵᱩ ᱚᱰᱚᱠᱚᱜ ᱠᱟᱱᱟᱭ, ᱚᱸᱰᱮ ᱠᱷᱚᱱᱟᱜ ᱚᱱᱮ ᱚᱸᱰᱮ ᱫᱚ ᱦᱚᱨ ᱢᱮᱱᱟᱜᱼᱟ᱾ ᱫᱮᱞᱟ ᱦᱟᱸᱜ ᱚᱸᱰᱮ ᱜᱮᱵᱚᱱ ᱧᱮᱞᱟ ᱪᱮᱫ ᱞᱮᱠᱟ ᱧᱮᱞᱚᱜ ᱠᱟᱱᱟ ᱵᱚᱛᱛᱨᱤᱥᱤ ᱥᱤᱝᱦᱟᱥᱚᱱ᱾ ᱱᱚᱰᱮ ᱠᱷᱟᱱ ᱧᱮᱞ ᱠᱟᱱᱟ, ᱱᱚᱝᱠᱟ ᱛᱮ ᱩᱞᱴᱟᱹ ᱛᱮ ᱵᱟᱭ ᱴᱷᱤᱠᱟᱹᱜ ᱠᱟᱱᱟ᱾ ᱦᱟᱯᱮ ᱱᱟᱜ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ᱾ ᱱᱚᱣᱟ ᱫᱚ ᱵᱚᱛᱛᱨᱤᱥᱤ ᱥᱤᱝᱦᱟᱥᱚᱱ ᱢᱮᱱᱛᱮ ᱚᱞ ᱟᱠᱟᱱᱟ᱾ ᱱᱚᱰᱮ ᱢᱤᱫᱴᱤᱡ ᱟᱹᱰᱤ ᱢᱟᱨᱟᱝ ᱧᱮᱞ ᱡᱤᱱᱤᱥ ᱜᱮ ᱢᱮᱱᱟᱜᱼᱟ᱾ ᱥᱮᱫᱟᱭ ᱱᱚᱰᱮ ᱨᱟᱡᱟᱭ ᱛᱟᱦᱮᱱᱚᱜ, ᱪᱮᱛᱲᱮ ᱛᱟᱦᱮᱸᱭᱟᱭ, ᱨᱟᱡᱟ ᱩᱢᱮᱨ ᱨᱮ ᱛᱟᱠᱚ ᱱᱚᱰᱮ ᱛᱟᱦᱮᱱᱚᱜ ᱠᱚ, ᱫᱚᱨᱵᱟᱨ ᱛᱟᱦᱮᱱᱚᱜ ᱠᱚ ᱟᱨ ᱪᱮᱫ ᱠᱚᱠᱚ ᱵᱚᱸᱜᱟᱭ ᱛᱟᱦᱮᱱᱚᱜ᱾ ᱚᱱᱟ ᱠᱷᱟᱹᱛᱤᱨ ᱱᱚᱣᱟ ᱫᱚ ᱵᱚᱛᱛᱨᱤᱥᱤ ᱥᱤᱝᱦᱟᱥᱚᱱ᱾ ᱛᱟᱵᱚ ᱵᱚᱛᱛᱨᱤᱥᱤ ᱥᱤᱝᱦᱟᱥᱚᱱ ᱱᱚᱱᱫᱚᱯᱩᱨ᱾ ᱱᱚᱜᱼᱚᱭ ᱛᱚᱨᱟ ᱜᱮᱴ ᱧᱮᱞᱮᱫᱼᱟ ᱯᱮ᱾ ᱱᱚᱜᱼᱚᱭ ᱱᱚᱰᱮ ᱱᱤᱛᱚᱜ ᱦᱟᱯᱮ ᱠᱟᱹᱴᱤᱡ ᱵᱚᱞᱚ ᱧᱚᱜᱚᱜᱼᱟ᱾ ᱚᱱᱮ ᱛᱚᱨᱟ ᱧᱮᱞ ᱠᱟᱱᱟ ᱵᱚᱱ, ᱦᱟᱯᱮ ᱥᱮᱱᱚᱜ ᱠᱟᱹᱱᱟᱹᱧ᱾ ᱫᱮᱞᱟ ᱵᱚᱱ ᱧᱮᱞᱟ ᱱᱚᱣᱟ ᱵᱚᱛᱛᱨᱤᱥᱤ ᱥᱤᱝᱦᱟᱥᱚᱱ᱾ ᱱᱚᱜᱼᱚ ᱱᱚᱛᱮ ᱨᱮ ᱱᱚᱜᱼᱚᱭ ᱱᱚᱝᱠᱟ ᱱᱟᱥᱮᱱᱟᱜ ᱠᱚ ᱪᱮᱦᱨᱟ ᱧᱚᱜ ᱟᱠᱟᱫ᱾ ᱱᱚᱜᱼᱚᱭ ᱧᱮᱞᱟᱵᱚᱱ᱾ ᱱᱚᱣᱟ ᱵᱩᱨᱩ ᱫᱤᱥᱚᱢ ᱨᱮᱱᱟᱜ ᱱᱚᱣᱟ, ᱦᱚᱸ᱾ ᱱᱚᱣᱟ ᱫᱚ ᱵᱩᱨᱩ ᱫᱤᱥᱚᱢ ᱨᱮᱦᱚᱸ ᱟᱨᱦᱚᱸ ᱱᱚᱝᱠᱟ ᱢᱮᱱᱟᱜ ᱟᱠᱟᱫ ᱜᱮᱭᱟ ᱢᱮᱱᱛᱮ ᱧᱮᱞ ᱯᱮ ᱛᱟᱵᱚᱱ᱾ ᱱᱤᱛᱚᱜ ᱯᱮ ᱧᱮᱞᱮᱜᱼᱟ, ᱱᱚᱰᱮ ᱠᱷᱟᱹᱞᱤ ᱱᱚᱜᱼᱚ ᱱᱟ ᱯᱟᱦᱪᱚ ᱟᱨ ᱵᱷᱤᱛᱨᱤ ᱨᱮ ᱚᱸᱰᱮ ᱠᱚ ᱢᱮᱱᱟ ᱠᱚ ᱵᱚᱸᱜᱟ ᱢᱮᱱᱟᱜ ᱟᱠᱟᱫ ᱜᱮᱭᱟ᱾ ᱛᱚ ᱵᱚᱸᱜᱟᱭᱮᱫᱼᱟᱭ ᱢᱤᱫᱴᱤᱡ ᱵᱩᱰᱷᱤ ᱟᱭᱳ ᱦᱚᱲ᱾ ᱱᱚᱜᱼᱚᱭ ᱛᱟᱨᱟ ᱱᱚᱜᱼᱚ ᱱᱚᱝᱠᱟᱛᱮ ᱱᱚᱜᱼᱚ ᱱᱚᱣᱟ ᱠᱚ ᱧᱮᱞ ᱯᱮ᱾ ᱱᱚᱜᱼᱚ ᱱᱚᱰᱮ ᱫᱚ ᱯᱟᱞᱮ ᱠᱚ ᱡᱚᱜᱽᱜᱚᱭᱟ ᱱᱩᱠᱩ ᱤᱭᱟᱹ ᱢᱟ ᱛᱟᱠᱚ, ᱱᱩᱠᱩ ᱢᱟ, ᱪᱮᱫ ᱤᱧ ᱢᱮᱛᱟ ᱯᱮᱭᱟ, ᱱᱩᱠᱩ ᱢᱟ ᱟᱵᱚ ᱥᱟᱱᱛᱟᱲᱟᱜ ᱵᱷᱮᱜᱟᱨ, ᱱᱩᱠᱩ ᱱᱚᱛᱮᱱ ᱠᱚ ᱫᱤᱥᱤ ᱦᱚᱲᱟᱜ ᱵᱷᱮᱜᱟᱨ ᱛᱟᱠᱚ᱾ ᱦᱮᱸ, ᱱᱩᱠᱩ ᱢᱟ ᱚᱱᱮ ᱤᱭᱟᱹ ᱰᱷᱟᱸᱪᱟ ᱫᱷᱟᱨᱟ ᱛᱮᱠᱚ ᱪᱟᱞᱟᱜᱼᱟ, ᱢᱟᱱᱮ ᱮᱴᱟᱜ ᱡᱟᱹᱛᱤ ᱠᱚ ᱰᱷᱟᱸᱪᱟ ᱫᱷᱟᱨᱟ ᱛᱮᱠᱚ ᱪᱟᱞᱟᱜᱼᱟ, ᱱᱚᱜᱼᱚ ᱱᱚᱝᱠᱟ᱾ ᱚᱱᱟ ᱪᱮᱠᱟ ᱱᱩᱠᱩ ᱫᱚ ᱮᱴᱟᱜ ᱡᱟᱹᱛᱤᱭᱟᱜ ᱫᱷᱟᱨᱟ ᱜᱮ ᱛᱟᱠᱚ᱾ ᱱᱚᱛᱮᱱ ᱠᱚ ᱟᱹᱫᱤᱵᱟᱹᱥᱤ, ᱟᱵᱚ ᱟᱹᱫᱤᱵᱟᱹᱥᱤ ᱫᱚᱵᱚᱱ ᱢᱮᱱᱟ, ᱟᱞᱮ ᱫᱚ ᱤᱭᱟᱹ ᱫᱚᱞᱮ ᱵᱟᱝ ᱠᱟᱱᱟ, ᱦᱤᱱᱫᱩ ᱫᱚ᱾ ᱱᱚᱛᱮᱱ ᱠᱚᱫᱚ ᱠᱚ ᱢᱮᱱᱟ, ᱟᱞᱮ ᱫᱚ ᱦᱤᱱᱫᱩ ᱜᱮ ᱢᱮᱱᱛᱮ᱾ ᱱᱩᱠᱩᱣᱟᱜ ᱡᱮ ᱱᱚᱜᱼᱚ ᱱᱚᱝᱠᱟ᱾ ᱜᱷᱟᱱᱴᱟᱲ ᱡᱚ ᱮᱦᱚᱵ ᱜᱚᱫ ᱟᱠᱟᱱᱟ, ᱱᱚᱛᱮ ᱨᱮ ᱧᱮᱞ ᱯᱮ, ᱱᱚᱣᱟ ᱢᱚᱱᱫᱤᱨ ᱦᱚᱸ ᱚᱱᱮ ᱛᱚᱨᱟ ᱜᱷᱟᱱᱴᱟᱲ ᱠᱚ ᱡᱚ ᱮᱦᱚᱵ ᱜᱚᱫ ᱟᱠᱟᱱᱟ᱾ ᱟᱞᱮ ᱞᱮ ᱦᱮᱡ ᱟᱠᱟᱱᱟ, ᱡᱟᱦᱟᱸ ᱞᱮ ᱛᱟᱦᱮᱱ ᱠᱟᱱᱟ ᱚᱸᱰᱮ ᱠᱷᱚᱱ ᱥᱮᱢᱲᱤᱜᱩᱲᱟ, ᱥᱮᱢᱲᱤᱜᱩᱲᱟ ᱠᱷᱚᱱ, ᱥᱮᱢᱲᱤᱜᱩᱲᱟ ᱞᱮ ᱛᱟᱦᱮᱱ ᱠᱟᱱᱟ ᱟᱞᱮ ᱢᱟ, ᱥᱮᱢᱲᱤᱜᱩᱲᱟ ᱠᱷᱚᱱ ᱞᱮ ᱦᱮᱡ ᱟᱠᱟᱱᱟ 22 ᱠᱷᱚᱱᱟᱜ 25 ᱠᱤᱞᱳᱢᱤᱴᱟᱨ ᱥᱟᱺᱜᱤᱧ᱾ ᱦᱟᱸᱰᱮ ᱞᱮ ᱚᱰᱚᱠ ᱟᱠᱟᱱᱟ ᱛᱟᱦᱮᱱᱚᱜ 2ᱴᱟ ᱨᱮ, 2ᱴᱟ ᱠᱷᱚᱱᱟᱜ ᱞᱮ ᱦᱮᱡ ᱟᱠᱟᱱᱟ᱾ ᱚᱸᱰᱮ ᱧᱮᱞ ᱯᱮ ᱪᱮᱫ ᱱᱚᱜᱼᱚ ᱱᱚᱝᱠᱟ ᱠᱚ ᱛᱮᱭᱟᱨ ᱧᱚᱜ ᱟᱠᱟᱜᱼᱟ᱾ ᱱᱚᱜᱼᱚᱭ᱾ ᱞᱟᱛᱟᱨ ᱠᱷᱚᱱᱟᱜ ᱤᱧ ᱨᱟᱠᱟᱵ ᱠᱟᱱᱟ, ᱦᱟᱱᱠᱟᱛᱮ ᱟᱹᱪᱩᱨ ᱟᱹᱪᱩᱨ ᱛᱮ ᱥᱤᱫᱷᱟᱹ ᱫᱚ ᱵᱟᱹᱧ ᱨᱟᱠᱟᱵ ᱞᱮᱱᱟ᱾ ᱛᱟᱦᱞᱮ ᱦᱟᱯᱮ᱾ ᱟᱨ ᱱᱚᱜᱼᱚᱭ ᱛᱟᱨᱟ ᱧᱮᱞ ᱯᱮ, ᱱᱚᱜᱼᱚ ᱱᱚᱣᱟ ᱫᱚ ᱱᱟᱦᱟᱜ ᱡᱟᱦᱟᱸ ᱥᱟᱠᱟᱢ ᱯᱮ ᱧᱮᱞᱮᱜᱼᱟ, ᱱᱚᱜᱼᱚ ᱱᱚᱣᱟ ᱫᱟᱨᱮ ᱡᱟᱦᱟᱸ ᱦᱮᱱᱟᱜ, ᱚᱱᱟ ᱡᱟᱦᱟᱸ ᱥᱟᱠᱟᱢ ᱯᱮ ᱧᱮᱞᱮᱫ ᱛᱟᱵᱚᱱ, ᱱᱚᱜᱼᱚ ᱱᱚᱣᱟ ᱫᱚ ᱦᱩᱭᱩᱜ ᱠᱟᱱᱟ ᱪᱚᱱᱫᱚᱱ ᱫᱟᱨᱮ᱾ ᱱᱚᱣᱟ ᱫᱚ ᱪᱚᱱᱫᱚᱱ ᱠᱚ ᱢᱮᱛᱟᱜᱼᱟ᱾ ᱱᱚᱛᱮᱱᱟᱜ ᱪᱚᱱᱫᱚᱱ ᱫᱟᱨᱮ᱾ ᱛᱟᱦᱞᱮ ᱟᱵᱚ ᱥᱮᱱ ᱨᱮᱫᱚ ᱵᱚᱞᱮ ᱵᱟᱭ ᱵᱟᱧᱪᱟᱜᱼᱟ, ᱪᱮ ᱵᱟᱭ ᱵᱟᱧᱪᱟᱜᱼᱟ, ᱟᱹᱰᱤ ᱫᱤᱱ ᱞᱟᱜᱟᱜᱼᱟ, ᱠᱤᱱᱛᱩ ᱱᱚᱣᱟ ᱦᱚᱸ ᱧᱮᱞᱚᱜ ᱠᱟᱱᱟ ᱦᱩᱰᱤᱧ ᱦᱩᱰᱤᱧ ᱫᱟᱨᱮ, ᱟᱹᱰᱤ ᱫᱤᱱ ᱞᱟᱜᱟᱜᱼᱟ ᱱᱚᱣᱟ ᱫᱚ ᱪᱚᱱᱫᱚᱱ ᱫᱟᱨᱮ ᱫᱚ ᱥᱮᱬᱟᱜ ᱞᱟᱹᱜᱤᱫ ᱛᱮ᱾ ᱟᱨ ᱱᱚᱛᱮ ᱫᱚ ᱪᱚᱱᱫᱚᱱ ᱫᱟᱨᱮ ᱫᱚ ᱜᱚᱴᱟ ᱜᱮᱯᱮ ᱧᱟᱢᱟ, ᱢᱟᱱᱮ ᱯᱨᱟᱭᱛᱚ ᱡᱟᱭᱜᱟ ᱨᱮᱜᱮ ᱱᱚᱣᱟ ᱪᱚᱱᱫᱚᱱ ᱫᱟᱨᱮ ᱡᱟᱦᱟᱸ ᱨᱮᱜᱮ ᱫᱟᱨᱮᱜᱼᱟ᱾ ᱱᱚᱣᱟ ᱫᱚ ᱟᱹᱰᱤ ᱥᱚᱠᱛᱚ ᱱᱚᱛᱮ ᱪᱚᱱᱫᱚᱱ ᱫᱟᱨᱮ᱾ ᱛᱟᱦᱞᱮ ᱱᱤᱛᱚᱜ ᱫᱚ ᱯᱨᱟᱭ ᱠᱚ ᱢᱟᱜ ᱩᱡᱟᱹᱲ ᱤᱫᱤ ᱠᱮᱜᱼᱟ, ᱠᱤᱱᱛᱩ ᱱᱚᱝᱠᱟ ᱚᱠᱟ ᱠᱚᱨᱮ ᱱᱚᱜᱼᱚ ᱱᱚᱝᱠᱟ ᱢᱤᱫᱴᱤᱡ ᱵᱟᱨᱭᱟ ᱢᱮᱱᱟᱜ ᱟᱠᱟᱫ, ᱚᱱᱟ ᱠᱚᱜᱮ ᱱᱟᱦᱟᱜ ᱵᱟᱧᱪᱟᱣ ᱢᱮᱱᱟᱜ ᱟᱠᱟᱫ, ᱵᱟᱠᱷᱟᱱ ᱫᱚ ᱯᱨᱟᱭ ᱠᱚ ᱢᱟᱜ ᱩᱡᱟᱹᱲ ᱤᱫᱤ ᱟᱠᱟᱫᱼᱟ᱾ ᱦᱚᱸ᱾ ᱚᱸᱰᱮᱱᱟᱜ ᱜᱮ ᱫᱮᱞᱟ ᱵᱚᱱ ᱧᱮᱞᱟ᱾ ᱦᱮᱸ᱾ ᱱᱚᱣᱟ ᱛᱟᱞᱟᱛᱤᱧ ᱟᱹᱪᱩᱨᱚᱜ ᱠᱟᱱᱟᱞᱤᱧ᱾ ᱦᱟᱱᱛᱮ ᱫᱚ ᱵᱟᱹᱱᱩᱜᱼᱟ᱾ ᱦᱮᱸ, ᱱᱚᱜᱼᱚ ᱱᱚᱝᱠᱟ ᱧᱮᱞ ᱠᱮᱜᱼᱟ ᱯᱮ ᱛᱟᱵᱚ ᱪᱚᱱᱫᱚᱱ ᱫᱟᱨᱮ ᱱᱟᱦᱟᱜ᱾ ᱱᱚᱜᱼᱚ ᱱᱚᱰᱮ, ᱚᱱᱮ ᱚᱸᱰᱮ ᱫᱚᱠᱚ ᱵᱚᱸᱜᱟᱭᱮᱜᱼᱟ᱾ ᱱᱚᱰᱮ ᱛᱟᱵᱚ ᱧᱮᱞ ᱯᱮ, ᱱᱚᱰᱮ ᱫᱚᱠᱚ ᱵᱚᱸᱜᱟᱭᱮᱜᱼᱟ ᱠᱚ᱾ ᱱᱤᱡᱮ ᱱᱤᱡᱮ ᱛᱮᱜᱮ ᱯᱟᱞᱮ ᱵᱚᱸᱜᱟᱭ ᱢᱮ, ᱵᱚᱸᱜᱟ ᱡᱚᱝᱟᱜ ᱠᱟᱱᱟ ᱠᱚ᱾ ᱡᱟᱦᱟᱸ ᱟᱵᱚ ᱢᱤᱫᱴᱤᱡ ᱡᱤᱱᱤᱥ ᱪᱮᱫ ᱡᱮ ᱟᱵᱚ ᱟᱹᱫᱤᱵᱟᱹᱥᱤ ᱦᱚᱲ ᱜᱮ ᱱᱚᱰᱮ ᱫᱚ ᱠᱚ ᱢᱮᱱᱟ᱾ ᱦᱳᱭ᱾ ᱱᱚᱜᱼᱚᱭ ᱛᱟᱨᱟ ᱯᱮ ᱧᱮᱞᱮᱫᱼᱟ ᱛᱟᱵᱚ, ᱱᱚᱜᱼᱚ ᱱᱟ ᱫᱚ ᱦᱩᱭᱩᱜ ᱠᱟᱱᱟ ᱵᱚᱛᱛᱤᱥᱤ ᱥᱤᱝᱦᱟᱥᱚᱱ᱾ ᱱᱚᱰᱮ᱾ ᱟᱫᱚ ᱟᱹᱞᱤᱧ ᱫᱚ ᱱᱟᱦᱟᱜ ᱱᱚᱰᱮ ᱞᱤᱧ ᱡᱚᱢ ᱟᱠᱟᱫᱼᱟ ᱛᱚ, ᱦᱟᱹᱠᱩ ᱠᱚ ᱮᱢᱟᱱ ᱠᱚ ᱡᱚᱢ ᱠᱟᱛᱮ ᱦᱮᱡ ᱟᱠᱟᱱᱟ, ᱪᱤᱠᱟᱹ ᱱᱟᱦᱟᱜ ᱡᱟᱹᱥᱛᱤ ᱡᱚᱢ ᱵᱟᱝ, ᱟᱨ ᱪᱤᱠᱟᱹᱛᱮ ᱱᱩᱠᱩᱣᱟᱜ ᱫᱚ ᱱᱚᱜᱼᱚᱭ ᱛᱟᱨᱟ ᱧᱮᱞ ᱠᱮᱜᱼᱟ ᱵᱚᱱ᱾ ᱱᱚᱝᱠᱟ ᱜᱚᱲᱤ ᱠᱷᱚᱱ ᱜᱚᱴᱟ ᱜᱮ ᱱᱟᱜ ᱯᱷᱳᱴᱳᱧ ᱨᱟᱠᱟᱵ ᱧᱚᱜ ᱟᱵᱚᱱ ᱠᱟᱱᱟ ᱵᱷᱤᱰᱤᱭᱳ ᱛᱟᱵᱚ᱾ ᱱᱚᱛᱮ ᱫᱚ ᱱᱚᱜᱼᱚᱭ ᱛᱟᱨᱟ ᱵᱚᱛᱛᱤᱥᱤ ᱥᱤᱝᱦᱟᱥᱚᱱ᱾ ᱡᱟᱦᱟᱸ ᱛᱤᱥ ᱡᱩᱫᱤ ᱱᱚᱰᱮ ᱨᱟᱱᱤ ᱰᱩᱰᱟᱹ ᱯᱮ ᱦᱤᱡᱩᱜᱼᱟ, ᱟᱫᱚ ᱠᱳᱨᱟᱯᱩᱴ ᱡᱩᱫᱤ ᱯᱮ ᱦᱤᱡᱩᱜᱼᱟ, ᱨᱟᱱᱤ ᱰᱩᱰᱟᱹ ᱯᱮ ᱦᱤᱡᱩᱜ ᱠᱷᱟᱱ, ᱱᱚᱣᱟ ᱦᱚᱸ ᱱᱤᱦᱟᱹᱛᱤ ᱧᱮᱞ ᱡᱟᱭᱜᱟ ᱠᱟᱱᱟ ᱟᱨ ᱯᱮ ᱧᱮᱞ ᱛᱟᱨᱟᱭᱟ᱾ ᱦᱚᱨ ᱨᱮᱜᱮ ᱢᱮᱱᱟᱜ ᱟᱠᱟᱫ, ᱱᱚᱣᱟ ᱫᱚ ᱨᱟᱱᱤ ᱰᱩᱰᱟᱹ ᱵᱚᱱ ᱵᱚᱞᱚᱱᱟ, ᱦᱚᱨ ᱨᱮᱜᱮ ᱢᱮᱱᱟᱜ ᱟᱠᱟᱫᱼᱟ᱾ ᱦᱚᱸ, ᱨᱩᱣᱟᱹᱲ ᱠᱟᱱᱟᱞᱤᱧ᱾ ᱱᱚᱜᱼᱚᱭ ᱛᱚᱨᱟ ᱧᱮᱞ ᱠᱮᱫ ᱯᱮ ᱛᱟᱵᱚᱱ ᱨᱟᱱᱤ ᱰᱩᱰᱩᱢᱟ᱾ ᱱᱚᱣᱟ ᱱᱚᱣᱟ ᱫᱚ ᱦᱩᱭᱩᱜ ᱠᱟᱱᱟ ᱱᱚᱱᱫᱚᱯᱩᱨ, ᱱᱚᱱᱫᱚᱯᱩᱨ ᱨᱮᱱᱟᱜ ᱫᱚ 32 ᱥᱤᱝᱦᱟᱥᱚᱱ᱾ ᱧᱮᱞ ᱯᱮ, ᱱᱚᱜᱼᱚ ᱱᱚᱝᱠᱟ ᱦᱚᱸ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱜᱮ ᱦᱚᱸ᱾ ᱟᱨ ᱟᱨᱦᱚᱸ ᱫᱚ ᱥᱟᱱᱟᱢ ᱠᱚᱴᱷᱮᱱ ᱱᱮᱦᱚᱨ, ᱥᱟᱱᱟᱢ ᱧᱮᱧᱮᱞᱤᱭᱟᱹ ᱠᱚ, ᱢᱟ ᱛᱚᱵᱮ ᱠᱷᱟᱱ ᱱᱚᱣᱟ ᱵᱷᱤᱰᱤᱭᱳ ᱫᱚ ᱟᱨᱦᱚᱸᱧ ᱢᱩᱪᱟᱹᱫᱮᱜᱼᱟ᱾ ᱥᱟᱱᱟᱢ ᱠᱚ ᱢᱩᱪᱟᱹᱫ ᱨᱮ ᱥᱟᱱᱟᱢ ᱠᱚᱴᱷᱮᱱ ᱡᱚᱦᱟᱨᱤᱧ ᱪᱟᱞ ᱠᱮᱜᱼᱟ, ᱤᱧᱟᱹᱜ ᱞᱟᱥᱟᱲᱦᱮᱫ ᱜᱚᱰ ᱡᱚᱦᱟᱨ᱾ ᱟᱨᱦᱚᱸ ᱟᱯᱮ ᱠᱚᱴᱷᱮᱱ ᱱᱮᱦᱚᱨ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱵᱚᱱ ᱞᱟᱭᱤᱠ ᱜᱮᱭᱟ, ᱯᱟᱞᱮᱱᱟᱜ ᱵᱚᱱ ᱯᱚᱥᱚᱸᱫᱟᱜ ᱜᱮᱭᱟ ᱵᱚᱱ, ᱟᱵᱚ ᱞᱟᱭᱤᱠ ᱜᱮᱭᱟ, ᱟᱨ ᱥᱟᱱᱟᱢ ᱠᱚᱴᱷᱮᱱ ᱟᱯᱮ ᱴᱷᱮᱱ ᱟᱨᱦᱚᱸ ᱡᱟᱹᱥᱛᱤ ᱠᱷᱚᱱ ᱡᱟᱹᱥᱛᱤ ᱵᱚᱱ ᱥᱟᱵᱥᱠᱨᱟᱭᱤᱵᱟ ᱢᱮᱱᱛᱮ ᱟᱯᱮ ᱴᱷᱮᱱ ᱟᱹᱰᱤ ᱟᱹᱰᱤ ᱱᱮᱦᱚᱨ᱾ ᱛᱤᱨᱞᱟᱹ ᱢᱟᱨᱟᱝ ᱵᱩᱨᱩ, ᱡᱚᱭ ᱡᱤᱱ ᱡᱟᱦᱮᱨ ᱟᱭᱳ᱾